ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱩᱱᱫᱚ ᱵᱤᱧ ᱟᱨ ᱪᱮᱢᱮᱧ ᱠᱤᱱ ᱛᱟᱦᱮᱸ ᱠᱟᱱᱟ ᱯᱷᱩᱞᱤᱭᱟ᱾ ᱟᱹᱰᱤ ᱡᱳᱨ ᱵᱷᱟᱵᱽ ᱛᱟᱦᱮᱸ ᱠᱟᱱ ᱛᱟᱹᱠᱤᱱᱟ᱾ ᱵᱟᱱᱟ ᱦᱚᱲ ᱜᱮ ᱢᱤᱫ ᱛᱮᱠᱤᱱ ᱥᱮᱸᱫᱽᱨᱟᱭᱟ, ᱢᱤᱫ ᱛᱮᱠᱤᱱ ᱡᱚᱢᱟ, ᱢᱤᱫ ᱛᱮᱠᱤᱱ ᱟᱹᱪᱩᱨ ᱵᱟᱲᱟᱭᱟ ᱟᱨ ᱠᱤᱱ ᱡᱟᱹᱯᱤᱫᱟ᱾ ᱵᱟᱱᱟ ᱦᱚᱲ ᱜᱮ ᱡᱟᱦᱟᱸ ᱠᱤᱱ ᱥᱮᱸᱫᱽᱨᱟᱭᱟ, ᱚᱱᱟ ᱜᱮ ᱥᱚᱢᱟᱱ ᱥᱚᱢᱟᱱ ᱦᱟᱹᱴᱤᱧ ᱠᱟᱛᱮ ᱠᱤᱱ ᱡᱚᱢᱟ᱾ ᱡᱟᱦᱟᱸᱭᱟᱜ ᱠᱟᱹᱴᱤᱡ ᱪᱩᱞᱩᱝ ᱦᱟᱹᱴᱤᱧ ᱨᱮ ᱠᱚᱢ ᱵᱮᱥᱤ ᱞᱮᱱᱠᱷᱟᱱ ᱟᱨᱦᱚᱸ ᱠᱤᱱ ᱦᱟᱹᱴᱤᱧ ᱨᱩᱣᱟᱹᱲᱟ᱾ ᱟᱫᱚ ᱱᱚᱝᱠᱟᱱ ᱢᱤᱫ ᱵᱟᱨᱟᱠ ᱡᱚᱢᱟᱜ ᱢᱮᱱᱟᱜ, ᱚᱠᱟ ᱫᱚ ᱵᱤᱧᱮ ᱡᱚᱢᱟᱭ, ᱪᱮᱢᱮᱧ ᱫᱚ ᱵᱟᱭ ᱡᱚᱢᱟ᱾ ᱟᱨᱦᱚᱸ ᱱᱚᱝᱠᱟ ᱡᱚᱢᱟᱜ ᱢᱮᱱᱟᱜᱼᱟ, ᱚᱠᱟ ᱫᱚ ᱪᱮᱢᱮᱧ ᱜᱮ ᱡᱚᱢᱟᱭ, ᱢᱮᱱᱠᱷᱟᱱ ᱵᱤᱧ ᱫᱚ ᱵᱟᱭ ᱡᱚᱢᱟ᱾ ᱚᱱᱟ ᱦᱚᱛᱮᱡ ᱛᱮ ᱚᱱᱠᱟᱱᱟᱜ ᱡᱚᱢᱟᱜ ᱫᱚ ᱚᱠᱚᱭ ᱦᱚᱸ ᱵᱟᱝᱠᱤᱱ ᱥᱮᱸᱫᱽᱨᱟᱭᱟ ᱟᱨ ᱡᱚᱢ ᱦᱚᱸ ᱵᱟᱹᱠᱤᱱ ᱡᱚᱢ ᱛᱟᱦᱮᱸᱫ᱾ ᱛᱚᱵᱮ ᱵᱤᱧ ᱫᱚ ᱪᱮᱢᱮᱧ ᱠᱷᱚᱱ ᱵᱮᱥᱤ ᱡᱚᱢᱟᱭ᱾ ᱟᱫᱚ ᱪᱮᱢᱮᱧ ᱫᱚ ᱪᱤᱠᱟᱹᱭᱟ? ᱡᱟᱦᱟᱸ ᱦᱟᱹᱴᱤᱧ ᱨᱮ ᱦᱩᱭᱩᱜ ᱛᱟᱹᱠᱤᱱ ᱵᱟᱭ ᱡᱚᱢ ᱪᱟᱵᱟ ᱫᱟᱲᱮᱭᱟᱜ ᱠᱷᱟᱱᱮ ᱜᱤᱰᱤ ᱠᱟᱜ ᱜᱮ᱾ ᱚᱱᱟ ᱠᱚ ᱧᱮᱞ ᱠᱟᱛᱮ ᱵᱤᱧ ᱫᱚ ᱪᱮᱫ ᱦᱚᱸ ᱵᱟᱭ ᱡᱚᱢ ᱞᱟᱹᱜᱤᱫᱚᱜᱼᱟ᱾ ᱪᱮᱢᱮᱧ ᱫᱚ ᱟᱹᱰᱤ ᱡᱳᱨᱮ ᱵᱩᱡᱷᱟᱹᱣ ᱨᱮᱱᱟᱜ ᱮ ᱞᱮᱜᱟᱭᱟ, ᱢᱮᱱᱠᱷᱟᱱ ᱵᱤᱧ ᱫᱚ ᱵᱟᱭ ᱵᱩᱡᱷᱟᱹᱜᱼᱟ᱾ ᱪᱮᱢᱮᱧ ᱫᱚ ᱵᱟᱹᱲᱛᱤ ᱡᱚᱢᱟᱜ ᱮ ᱜᱤᱰᱤ ᱠᱟᱜᱼᱟ᱾ ᱟᱫᱚ ᱩᱱᱠᱤᱱᱟᱜ ᱢᱤᱫ ᱨᱚᱠᱚᱢ ᱥᱩᱠ ᱛᱮᱜᱮ ᱫᱤᱱ ᱫᱚ ᱪᱟᱞᱟᱜ ᱠᱟᱱ ᱛᱟᱦᱮᱸᱫ᱾ ᱢᱤᱫ ᱫᱤᱱ ᱫᱚ ᱪᱮᱢᱮᱧᱤᱡ ᱢᱤᱫᱴᱟᱝ ᱜᱤᱫᱽᱨᱟᱹ ᱦᱩᱭᱮᱱᱟ᱾ ᱵᱤᱧ ᱫᱚ ᱪᱮᱢᱮᱧᱤᱡ ᱜᱤᱫᱽᱨᱟᱹᱭ ᱦᱚᱨᱚᱭᱮ ᱛᱟᱦᱮᱸᱫ᱾ ᱢᱤᱫ ᱫᱤᱱ ᱪᱮᱢᱮᱧ ᱫᱚ ᱛᱩᱯᱩᱱ ᱥᱮᱱ ᱟᱠᱟᱱ ᱟᱨ ᱵᱤᱧ ᱫᱚ ᱪᱮᱢᱮᱧᱤᱡ ᱜᱤᱫᱽᱨᱟᱹᱭ ᱦᱚᱨᱚᱭᱮ ᱠᱟᱱ ᱛᱟᱦᱮᱸᱫ᱾ ᱩᱱ ᱥᱚᱢᱚᱭ ᱚᱱᱟ ᱵᱤᱨ ᱨᱮ ᱢᱤᱫᱴᱟᱝ ᱨᱮᱸᱜᱮᱡ ᱛᱩᱭᱩ ᱦᱚᱸᱭ ᱛᱟᱦᱮᱸ ᱠᱟᱱᱟ᱾ ᱩᱱᱤ ᱫᱚ ᱵᱤᱧ ᱟᱨ ᱪᱮᱢᱮᱧᱟᱜ ᱯᱷᱩᱞᱮᱭᱟ ᱵᱟᱭ ᱥᱟᱦᱟᱣ ᱫᱟᱲᱮᱭᱟᱜ ᱠᱟᱱ ᱛᱟᱦᱮᱸᱫ᱾ ᱫᱤᱱᱟᱹᱢ ᱜᱮ ᱢᱚᱛᱞᱚᱵ ᱛᱟᱭ ᱪᱤᱠᱟᱹᱛᱮ ᱩᱱᱠᱤᱱᱮ ᱠᱷᱟᱹᱯᱟᱹᱨᱤ ᱦᱚᱪᱚ ᱠᱤᱱᱟ᱾ ᱟᱫᱚ ᱮᱱᱦᱤᱞᱳᱜ ᱩᱱᱤ ᱵᱤᱧ ᱪᱮᱢᱮᱧᱤᱡ ᱜᱤᱫᱽᱨᱟᱹ ᱦᱚᱨᱚᱭᱮᱫ ᱧᱮᱞ ᱠᱟᱛᱮ ᱛᱩᱭᱩ ᱫᱚ ᱢᱤᱫᱴᱟᱝ ᱯᱷᱩᱱᱛᱤ ᱟᱴᱟᱣ ᱠᱮᱫᱟ᱾ ᱩᱱᱤ ᱵᱤᱧ ᱴᱷᱮᱱ ᱪᱟᱞᱟᱣ ᱠᱟᱛᱮ ᱜᱤᱫᱽᱨᱟᱹ ᱥᱮᱫ ᱠᱚᱭᱚᱜ ᱠᱟᱛᱮ ᱢᱮᱱ ᱠᱮᱫᱟ, "ᱦᱮᱸ ᱪᱟᱸᱫᱚ ᱵᱚᱸᱜᱟ, ᱜᱚᱲᱚᱢ ᱠᱚᱲᱟ ᱨᱩᱣᱟᱹᱜ ᱠᱟᱱᱟ ᱟᱨ ᱟᱢ ᱫᱚᱢ ᱛᱷᱤᱨ ᱛᱷᱟᱨ ᱟᱠᱟᱱ᱾ ᱫᱤᱱᱤ ᱜᱚᱲᱚᱢ ᱠᱚᱲᱟ ᱫᱚ ᱵᱟᱱᱟ ᱰᱟᱠᱛᱟᱨ ᱴᱷᱮᱱᱤᱧ ᱤᱫᱤᱭᱮᱭᱟ᱾" ᱵᱤᱧ ᱫᱚ ᱥᱚᱡᱷᱮ ᱦᱚᱲᱮ ᱛᱟᱦᱮᱸ ᱠᱟᱱᱟ᱾ ᱛᱩᱭᱩᱣᱟᱜ ᱢᱟᱨᱯᱮᱪ ᱵᱟᱭ ᱵᱩᱡᱽ ᱫᱟᱲᱮᱭᱟᱫᱟ᱾ ᱟᱫᱚ ᱵᱤᱧ ᱮ ᱢᱮᱱ ᱠᱮᱫᱟ, "ᱫᱳ ᱛᱚᱵᱮ ᱜᱚᱲᱚᱢᱤᱧ ᱠᱚᱲᱟ ᱤᱫᱤᱭᱮ᱾" ᱟᱫᱚ ᱛᱩᱭᱩ ᱫᱚ ᱪᱮᱢᱮᱧᱤᱡ ᱜᱤᱫᱽᱨᱟᱹ ᱞᱟᱴᱟ ᱥᱮᱫ ᱤᱫᱤ ᱠᱟᱛᱮ ᱡᱚᱢ ᱦᱚᱴᱚ ᱠᱟᱫᱮᱭᱟ᱾ ᱚᱱᱟ ᱛᱟᱭᱚᱢ ᱪᱮᱢᱮᱧ ᱡᱟᱦᱟᱸ ᱴᱷᱮᱱᱮ ᱛᱩᱯᱩᱱ ᱠᱟᱱ ᱛᱟᱦᱮᱸᱫ, ᱚᱸᱰᱮ ᱦᱮᱡ ᱮᱱᱟᱭ᱾ ᱪᱮᱢᱮᱧ ᱧᱮᱞ ᱠᱟᱛᱮ ᱛᱩᱭᱩ ᱫᱚ ᱠᱟᱣ ᱢᱟᱣ ᱟᱛᱮ ᱨᱟᱜ ᱨᱟᱜ ᱛᱮ ᱢᱮᱱ ᱠᱮᱫᱟᱭ, "ᱫᱮᱞᱟ ᱜᱳ, ᱫᱟᱹᱲ ᱟᱹᱜᱩᱭ ᱢᱮ, ᱟᱢᱤᱡ ᱜᱤᱫᱽᱨᱟᱹ ᱫᱚ ᱵᱤᱧ ᱮ ᱡᱚᱢ ᱠᱮᱫᱮᱭᱟ᱾ ᱟᱢ ᱫᱚ ᱚᱲᱟᱜ ᱟᱴᱩᱯᱟᱴᱩ ᱪᱟᱞᱟᱣ ᱦᱚᱫᱚᱜ ᱢᱮ᱾" ᱪᱮᱢᱮᱧ ᱫᱚ ᱯᱩᱭᱞᱩ ᱵᱟᱭ ᱯᱟᱹᱛᱭᱟᱹᱜ ᱠᱟᱱ ᱛᱟᱦᱮᱸᱫ᱾ ᱚᱱᱟᱛᱮ ᱛᱩᱭᱩ ᱟᱨᱦᱚᱸᱭ ᱢᱮᱱ ᱠᱮᱫᱟ, "ᱦᱮᱸ ᱜᱳ, ᱦᱮᱸ, ᱥᱟᱹᱨᱤ ᱥᱟᱹᱨᱤᱧ ᱢᱮᱱ ᱮᱫᱟ᱾" ᱟᱫᱚ ᱪᱮᱢᱮᱧ ᱛᱷᱤᱨ ᱨᱮ ᱵᱟᱭ ᱛᱟᱦᱮᱸ ᱞᱮᱱᱟ᱾ ᱫᱟᱹᱲ ᱤᱫᱤ ᱠᱮᱫᱟᱭ ᱚᱲᱟᱜ ᱛᱮ᱾ ᱚᱲᱟᱜ ᱛᱮ ᱥᱮᱱ ᱠᱟᱛᱮ ᱧᱮᱞᱮ ᱫᱚ ᱜᱤᱫᱽᱨᱟᱹ ᱵᱟᱹᱱᱩᱜ ᱮ ᱛᱟᱭᱟ᱾ ᱛᱩᱭᱩ ᱡᱟᱦᱟᱸᱭ ᱞᱟᱹᱭ ᱟᱠᱟᱫ, ᱚᱱᱟ ᱠᱟᱛᱷᱟ ᱜᱮ ᱥᱟᱹᱨᱤ ᱟᱠᱟᱱᱟ᱾ ᱟᱨ ᱵᱤᱧ ᱫᱚᱭ ᱫᱩᱲᱩᱵ ᱟᱠᱟᱱᱟ᱾ ᱟᱫᱚ ᱪᱮᱢᱮᱧ ᱫᱚ ᱨᱟᱹᱜᱤ ᱛᱮ ᱢᱮᱫ ᱡᱟᱹᱯᱤᱫ ᱠᱟᱛᱮ ᱵᱤᱧ ᱪᱮᱛᱟᱱᱮ ᱫᱚᱱ ᱜᱚᱫ ᱠᱮᱫᱟ᱾ ᱵᱤᱧ ᱫᱚ ᱛᱮᱭᱟᱨ ᱵᱟᱭ ᱛᱟᱦᱮᱸ ᱠᱟᱱᱟ, ᱚᱱᱟᱛᱮ ᱪᱮᱢᱮᱧ ᱜᱮ ᱫᱟᱲᱮᱭᱮᱱᱟᱭ᱾ ᱢᱩᱪᱟᱹᱫ ᱨᱮ ᱪᱮᱢᱮᱧ ᱫᱚ ᱵᱤᱧ ᱜᱮ ᱴᱩᱠᱨᱟᱹ ᱴᱩᱠᱨᱟᱹ ᱠᱮᱫᱮᱭᱟ ᱟᱨ ᱟᱡ ᱜᱤᱫᱽᱨᱟᱹᱭ ᱯᱟᱸᱡᱟ ᱵᱟᱲᱟ ᱠᱮᱫᱮᱭᱟ᱾ ᱢᱮᱱᱟᱠᱚ, ᱩᱱ ᱠᱷᱚᱱ ᱜᱮ ᱪᱮᱢᱮᱧ ᱫᱚ ᱵᱤᱧ ᱜᱮᱨ ᱵᱟᱺᱰᱤ ᱠᱟᱛᱮ ᱞᱟᱡ ᱵᱷᱤᱛᱨᱤ ᱨᱮ ᱜᱤᱫᱽᱨᱟᱹᱭ ᱯᱟᱸᱡᱟ ᱵᱟᱲᱟᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾